ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱞᱤ ᱠᱩᱠᱞᱤ ᱞᱟᱹᱱᱟᱹᱭ ᱟᱹᱜᱩ ᱠᱟᱛᱮ ᱦᱮᱡ ᱦᱩᱭᱩᱜ ᱠᱟᱱᱟ᱾ ᱚᱱᱠᱟᱜᱮ ᱛᱮᱦᱮᱧ ᱦᱚᱸ ᱥᱟᱱᱛᱟᱞᱤ ᱠᱩᱠᱞᱤ ᱞᱟᱹᱱᱟᱹᱭ ᱟᱹᱜᱩ ᱠᱟᱛᱮ ᱦᱮᱡ ᱦᱩᱭᱩᱜ ᱠᱟᱱᱟ᱾ ᱱᱚᱣᱟ ᱫᱚ 2016 ᱥᱟᱞ ᱨᱮᱱᱟᱜ ᱡᱟᱦᱟᱸ ᱥᱟᱱᱛᱟᱞᱤ UGC NET ᱨᱮᱱᱟᱜ ᱥᱟᱱᱛᱟᱞᱤ ᱠᱩᱠᱞᱤ, ᱚᱱᱟ ᱠᱩᱠᱞᱤ ᱜᱮᱵᱚᱱ ᱧᱮᱞᱮᱜᱼᱟ᱾ ᱟᱥᱚᱜ ᱟᱹᱧ ᱱᱚᱣᱟ ᱠᱩᱠᱞᱤ ᱟᱯᱮ ᱯᱮ ᱠᱩᱥᱤᱭᱟᱜᱼᱟ, ᱚᱱᱟ ᱞᱮᱠᱟᱛᱮ ᱱᱚᱣᱟ ᱵᱷᱤᱰᱤᱭᱳ ᱞᱟᱭᱤᱠ ᱥᱟᱶᱛᱮ ᱥᱮᱭᱟᱨ ᱟᱨ ᱪᱮᱱᱮᱞ ᱥᱟᱵᱥᱠᱨᱟᱭᱤᱵ ᱫᱚ ᱱᱤᱦᱟᱹᱛ ᱟᱞᱚᱯᱮ ᱦᱤᱲᱤᱧᱟ᱾ ᱫᱮᱞᱟ ᱛᱟᱦᱚᱞᱮ ᱟᱵᱚ ᱵᱷᱤᱰᱤᱭᱳ ᱵᱚᱱ ᱮᱦᱚᱵ ᱞᱮᱜᱮ᱾ ᱯᱳᱭᱞᱳ ᱵᱷᱤᱰᱤᱭᱳ ᱛᱮᱦᱮᱧᱟᱜ, ᱡᱟᱦᱟᱸ ᱫᱚ 67 ᱱᱚᱢᱵᱚᱨ ᱠᱩᱠᱞᱤ, ᱢᱤᱥᱴᱟᱨ ᱯᱚᱱᱴᱮᱱᱴ ᱥᱟᱦᱮᱵᱽ ᱫᱟᱢᱤᱱᱤ ᱤᱠᱳ ᱨᱮᱱ ᱚᱫᱷᱤᱠᱠᱷᱚᱠ ᱵᱮᱱᱟᱣ ᱠᱟᱛᱮ ᱛᱤᱥᱮ ᱦᱮᱡ ᱞᱮᱱᱟ? ᱚᱯᱥᱮᱱ 1 ᱨᱮ ᱢᱮᱱᱟᱜᱼᱟ 1836, ᱚᱯᱥᱮᱱ 2 ᱨᱮ ᱢᱮᱱᱟᱜᱼᱟ 1837, ᱚᱯᱥᱮᱱ 3 ᱨᱮ ᱢᱮᱱᱟᱜᱼᱟ 1838, ᱟᱨ ᱚᱯᱥᱮᱱ 4 ᱨᱮ ᱢᱮᱱᱟᱜᱼᱟ 1835᱾ ᱱᱚᱣᱟ ᱨᱮᱱᱟᱜ ᱡᱚᱛᱷᱟᱛ ᱞᱟᱹᱱᱟᱹᱭ ᱫᱚ ᱦᱩᱭᱩᱜᱼᱟ 3 ᱱᱚᱢᱵᱚᱨ ᱚᱯᱥᱮᱱ, 1838᱾ ᱤᱱᱟᱹ ᱛᱟᱭᱚᱢ ᱠᱩᱠᱞᱤ, ᱥᱟᱱᱛᱟᱞ ᱵᱤᱫᱽᱨᱳᱦᱚ ᱵᱷᱟᱨᱚᱛ ᱨᱮᱭᱟᱜ ᱯᱟᱹᱦᱤᱞ ᱡᱚᱱᱚᱠᱨᱟᱱᱛᱤ ᱛᱟᱦᱮᱸ ᱠᱟᱱᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱥᱟᱱᱛᱟᱞᱤ ᱵᱤᱫᱽᱨᱳᱦᱚ ᱵᱷᱟᱨᱚᱛ ᱨᱮᱭᱟᱜ ᱯᱟᱹᱦᱤᱞ ᱡᱚᱱᱚᱠᱨᱟᱱᱛᱤ ᱛᱟᱦᱮᱸ ᱠᱟᱱᱟ, ᱱᱚᱣᱟ ᱠᱟᱛᱷᱟ᱾ ᱚᱯᱥᱮᱱ ᱢᱮᱱᱟᱜᱼᱟ ᱩᱢᱟ ᱥᱚᱝᱠᱚᱨ, 2 ᱨᱮ ᱢᱮᱱᱟᱜᱼᱟ ᱚᱯᱥᱮᱱ ᱯᱷᱮᱰᱨᱤᱠ ᱮᱱᱡᱮᱞᱥ, 3 ᱨᱮ ᱚᱯᱥᱮᱱ ᱢᱮᱱᱟᱜᱼᱟ ᱠᱟᱨᱞ ᱢᱟᱨᱠᱥ, ᱟᱨ 4 ᱱᱚᱢᱵᱚᱨ ᱚᱯᱥᱮᱱ ᱢᱮᱱᱟᱜᱼᱟ ᱞᱮᱱᱤᱱ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱡᱚᱛᱷᱟᱛ ᱞᱟᱹᱱᱟᱹᱭ ᱠᱟᱨᱞ ᱢᱟᱨᱠᱥ᱾ ᱤᱱᱟᱹ ᱛᱟᱭᱚᱢ ᱠᱩᱠᱞᱤ, 69 ᱱᱚᱢᱵᱚᱨ ᱠᱩᱠᱞᱤ, ᱥᱤᱫᱩ ᱫᱚ ᱤᱝᱨᱮᱡᱽ ᱯᱷᱟᱹᱫ ᱛᱤᱥ ᱠᱚ ᱥᱟᱵ ᱠᱮᱫᱮᱭᱟ? ᱚᱯᱥᱮᱱ 1 ᱱᱚᱢᱵᱚᱨ ᱚᱯᱥᱮᱱ ᱢᱮᱱᱟᱜᱼᱟ 24ᱥᱮ ᱡᱩᱞᱟᱭ 1855 ᱥᱟᱞ, 2 ᱱᱚᱢᱵᱚᱨ ᱚᱯᱥᱮᱱ ᱨᱮ ᱢᱮᱱᱟᱜᱼᱟ 15ᱭ ᱟᱜᱚᱥᱴ 1855 ᱥᱟᱞ, 3 ᱱᱚᱢᱵᱚᱨ ᱚᱯᱥᱮᱱ ᱨᱮ ᱢᱮᱱᱟᱜᱼᱟ 14ᱭ ᱱᱚᱵᱷᱮᱢᱵᱚᱨ 1855 ᱥᱟᱞ, ᱟᱨ 4 ᱱᱚᱢᱵᱚᱨ ᱚᱯᱥᱮᱱ ᱨᱮ ᱢᱮᱱᱟᱜᱼᱟ 16ᱭ ᱰᱤᱥᱮᱢᱵᱚᱨ 1855 ᱥᱟᱞ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱯᱷᱟᱥᱴ ᱱᱚᱢᱵᱚᱨ ᱚᱯᱥᱮᱱ, 24ᱥᱮ ᱡᱩᱞᱟᱭ 1855 ᱥᱟᱞ᱾ 70 ᱱᱚᱢᱵᱚᱨ ᱠᱩᱠᱞᱤ, ᱥᱟᱱᱛᱟᱞ ᱦᱩᱞ ᱨᱮᱭᱟᱜ ᱩᱢᱩᱞ ᱯᱟᱸᱡᱟ ᱠᱟᱛᱮ ᱚᱠᱟ ᱦᱤᱱᱫᱤ ᱯᱷᱤᱞᱢ ᱵᱮᱱᱟᱣ ᱟᱠᱟᱱᱟ? 1 ᱱᱚᱢᱵᱚᱨ ᱚᱯᱥᱮᱱ ᱠᱨᱟᱱᱛᱤ, 2 ᱱᱚᱢᱵᱚᱨ ᱚᱯᱥᱮᱱ ᱯᱟᱨ, 3 ᱱᱚᱢᱵᱚᱨ ᱚᱯᱥᱮᱱ ᱢᱨᱤᱜᱚᱭᱟ, 4 ᱱᱚᱢᱵᱚᱨ ᱚᱯᱥᱮᱱ ᱚᱨᱫᱷᱚ ᱥᱚᱛᱛᱚ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱢᱨᱤᱜᱚᱭᱟ᱾ ᱤᱱᱟᱹ ᱛᱟᱭᱚᱢ 71 ᱱᱚᱢᱵᱚᱨ ᱠᱩᱠᱞᱤ, ᱡᱩᱜᱽ ᱥᱤᱨᱤᱡᱚᱞ ᱯᱚᱛᱨᱤᱠᱟ ᱨᱮᱱ ᱥᱟᱥᱟᱯᱲᱟᱣᱤᱡ ᱚᱠᱚᱭᱮ ᱛᱟᱦᱮᱸ ᱠᱟᱱᱟ? ᱯᱳᱭᱞᱳ ᱚᱯᱥᱮᱱ ᱢᱮᱱᱟᱜᱼᱟ ᱜᱤᱨᱤᱡᱚᱞ ᱢᱩᱨᱢᱩ, ᱫᱚᱥᱟᱨ ᱚᱯᱥᱮᱱ ᱢᱮᱱᱟᱜᱼᱟ ᱱᱮᱛᱷᱱᱮᱱᱤᱭᱟᱞ ᱢᱩᱨᱢᱩ, 3 ᱱᱚᱢᱵᱚᱨ ᱚᱯᱥᱮᱱ ᱢᱮᱱᱟᱜᱼᱟ ᱜᱩᱨᱩᱫᱟᱥ ᱢᱩᱨᱢᱩ, 4 ᱱᱚᱢᱵᱚᱨ ᱚᱯᱥᱮᱱ ᱢᱮᱱᱟᱜᱼᱟ ᱵᱤᱥᱥᱚᱱᱟᱛᱷ ᱢᱩᱨᱢᱩ᱾ ᱡᱩᱜᱽ ᱥᱤᱨᱤᱡᱚᱞ ᱯᱚᱛᱨᱤᱠᱟ ᱨᱮᱱ ᱥᱟᱥᱟᱯᱲᱟᱣᱤᱡ, ᱱᱚᱣᱟ ᱫᱚ ᱯᱳᱭᱞᱳ ᱱᱚᱢᱵᱚᱨ ᱮᱱᱥᱟᱨ ᱦᱩᱭᱩᱜᱼᱟ, ᱚᱯᱥᱮᱱ ᱦᱩᱭᱩᱜᱼᱟ ᱜᱤᱨᱤᱡᱚᱞ ᱢᱩᱨᱢᱩ᱾ ᱤᱱᱟᱹ ᱛᱟᱭᱚᱢ 72 ᱱᱚᱢᱵᱚᱨ ᱠᱩᱠᱞᱤ, ᱯᱨᱚᱵᱚᱱᱫᱷᱚ ᱠᱟᱵᱽᱵᱚ ᱡᱷᱟᱸᱥᱤ ᱠᱤ ᱨᱟᱱᱤ ᱚᱠᱚᱭ ᱚᱱᱚᱬᱦᱤᱭᱟᱹᱣᱟᱜ ᱚᱞ ᱟᱠᱟᱫᱟ ᱦᱤᱱᱫᱤ ᱥᱟᱶᱦᱮᱫ ᱨᱮ? ᱦᱤᱱᱫᱤ ᱥᱟᱶᱦᱮᱫ ᱨᱮ ᱡᱷᱟᱸᱥᱤ ᱠᱤ ᱨᱟᱱᱤ ᱚᱠᱚᱭ ᱚᱱᱚᱬᱦᱤᱭᱟᱹᱭ ᱚᱞ ᱟᱠᱟᱫᱟ? 1 ᱱᱚᱢᱵᱚᱨ ᱚᱯᱥᱮᱱ ᱢᱮᱱᱟᱜᱼᱟ ᱞᱚᱠᱠᱷᱤ ᱱᱟᱨᱟᱭᱚᱱ ᱠᱩᱥᱣᱟᱦᱟ, 2 ᱱᱚᱢᱵᱚᱨ ᱚᱯᱥᱮᱱ ᱢᱮᱱᱟᱜᱼᱟ ᱥᱮᱢ ᱱᱟᱨᱟᱭᱚᱱ ᱯᱨᱚᱥᱟᱫᱽ, 3 ᱱᱚᱢᱵᱚᱨ ᱚᱯᱥᱮᱱ ᱢᱮᱱᱟᱜᱼᱟ ᱵᱟᱞᱠᱨᱤᱥᱱᱚ ᱥᱚᱨᱢᱟ, ᱟᱨ 4 ᱱᱚᱢᱵᱚᱨ ᱚᱯᱥᱮᱱ ᱢᱮᱱᱟᱜᱼᱟ ᱰᱟᱠᱛᱟᱨ ᱥᱟᱵᱤᱛᱨᱤ ᱥᱤᱱᱦᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ ᱥᱮᱢ ᱱᱟᱨᱟᱭᱚᱱ ᱯᱨᱚᱥᱟᱫᱽ᱾ ᱤᱱᱟᱹ ᱛᱟᱭᱚᱢ 73 ᱱᱚᱢᱵᱚᱨ ᱠᱩᱠᱞᱤ, ᱩᱲᱤᱭᱟᱹ ᱥᱟᱶᱦᱮᱫ ᱨᱮᱱ ᱧᱩᱛᱩᱢᱟᱱ ᱥᱟᱶᱦᱮᱫᱤᱭᱟᱹ ᱯᱷᱚᱠᱤᱨ ᱢᱳᱦᱚᱱ ᱢᱚᱦᱟᱱᱛᱤ ᱚᱠᱟ ᱵᱤᱫᱷᱟ ᱨᱮᱱ ᱮ ᱛᱟᱦᱮᱸ ᱠᱟᱱᱟ? 1 ᱱᱚᱢᱵᱚᱨ ᱜᱟᱹᱛᱷᱟᱹᱱᱤ, 2 ᱱᱚᱢᱵᱚᱨ ᱥᱮᱨᱮᱧ, 3 ᱱᱚᱢᱵᱚᱨ ᱠᱟᱹᱛᱷᱱᱤ ᱟᱨ 4 ᱱᱚᱢᱵᱚᱨ ᱪᱩᱢᱯᱩ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 3 ᱱᱚᱢᱵᱚᱨ ᱚᱯᱥᱮᱱ ᱠᱟᱹᱛᱷᱱᱤ᱾ ᱤᱱᱟᱹ ᱛᱟᱭᱚᱢ 74 ᱱᱚᱢᱵᱚᱨ ᱠᱩᱠᱞᱤ, ᱢᱚᱦᱟᱯᱨᱚᱵᱷᱩ ᱪᱳᱭᱛᱚᱱᱱᱚ ᱫᱚ ᱚᱠᱟ ᱯᱚᱱᱚᱛ ᱨᱮᱭ ᱡᱟᱱᱟᱢ ᱞᱮᱱᱟ? 1 ᱱᱚᱢᱵᱚᱨ ᱚᱯᱥᱮᱱ ᱵᱤᱦᱟᱨ, 2 ᱱᱚᱢᱵᱚᱨ ᱚᱯᱥᱮᱱ ᱩᱰᱤᱥᱥᱟ, 3 ᱱᱚᱢᱵᱚᱨ ᱚᱯᱥᱮᱱ ᱟᱥᱟᱢ, 4 ᱱᱚᱢᱵᱚᱨ ᱚᱯᱥᱮᱱ ᱯᱚᱥᱪᱤᱢ ᱵᱟᱝᱜᱟᱞ᱾ ᱢᱚᱦᱟᱯᱨᱚᱵᱷᱩ ᱪᱳᱭᱛᱚᱱᱱᱚ, ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 4 ᱱᱚᱢᱵᱚᱨ ᱚᱯᱥᱮᱱ ᱯᱚᱥᱪᱤᱢ ᱵᱟᱝᱜᱟᱞ᱾ ᱤᱱᱟᱹ ᱛᱟᱭᱚᱢ ᱱᱚᱣᱟ ᱠᱚᱥᱪᱮᱱ ᱯᱮᱯᱟᱨ ᱨᱮᱱᱟᱜ ᱢᱩᱪᱟᱹᱫ ᱠᱩᱠᱞᱤ, 2016 ᱥᱟᱞ ᱡᱟᱦᱟᱸ ᱠᱩᱠᱞᱤ, ᱥᱟᱱᱛᱟᱞᱤ UGC NET ᱨᱮᱱᱟᱜ ᱡᱟᱦᱟᱸ ᱥᱟᱱᱛᱟᱞᱤ ᱠᱩᱠᱞᱤ, ᱚᱱᱟ ᱨᱮᱱᱟᱜ ᱛᱮᱦᱮᱧ ᱢᱩᱪᱟᱹᱫ ᱠᱩᱠᱞᱤ᱾ ᱱᱚᱣᱟ ᱫᱚ ᱢᱩᱪᱟᱹᱫ ᱠᱩᱠᱞᱤ, 75 ᱱᱚᱢᱵᱚᱨ ᱠᱩᱠᱞᱤ᱾ ᱥᱟᱱᱛᱟᱞ ᱨᱮᱵᱷᱤᱞᱤᱭᱚᱱ ᱯᱩᱛᱷᱤ ᱚᱠᱚᱭᱮ ᱚᱞ ᱟᱠᱟᱫᱟ? ᱛᱟᱨᱟᱯᱚᱫᱚ ᱨᱟᱭ, 2 ᱱᱚᱢᱵᱚᱨ ᱚᱯᱥᱮᱱ ᱢᱚᱦᱟᱥᱮᱛᱟ ᱫᱮᱵᱤ, 3 ᱱᱚᱢᱵᱚᱨ ᱚᱯᱥᱮᱱ ᱯᱤᱥᱤ ᱢᱤᱛᱨᱟ, 4 ᱱᱚᱢᱵᱚᱨ ᱚᱯᱥᱮᱱ ᱥᱩᱫᱷᱤᱨ ᱢᱤᱛᱨᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ ᱚᱯᱥᱮᱱ ᱛᱟᱨᱟᱯᱚᱫᱚ ᱨᱟᱭ᱾ ᱛᱮᱦᱮᱧ ᱡᱟᱦᱟᱸ ᱠᱩᱠᱞᱤ, ᱛᱮᱦᱮᱧ ᱫᱚ 2016 ᱥᱟᱞ ᱨᱮᱱᱟᱜ ᱥᱟᱱᱛᱟᱞᱤ ᱯᱮᱯᱟᱨ ᱡᱟᱦᱟᱸ ᱠᱩᱠᱞᱤ ᱠᱚ, ᱡᱩᱞᱟᱭ ᱥᱮᱥᱟᱱ ᱨᱮᱱᱟᱜ ᱡᱟᱦᱟᱸ ᱠᱩᱠᱞᱤ ᱠᱚ, ᱚᱱᱟ ᱠᱩᱠᱞᱤ ᱛᱮᱦᱮᱧ ᱢᱩᱪᱟᱹᱫ ᱦᱩᱭᱱᱟ᱾ ᱡᱟᱦᱟᱸᱭ ᱱᱚᱣᱟ ᱵᱷᱤᱰᱤᱭᱳ ᱯᱮ ᱧᱮᱞ ᱠᱮᱜᱼᱟ, ᱢᱮᱱᱠᱷᱟᱱ ᱱᱚᱣᱟ ᱞᱟᱦᱟ ᱢᱟᱲᱟᱝ ᱠᱚᱨᱮᱱᱟᱜ ᱵᱷᱤᱰᱤᱭᱳ ᱵᱟᱝ ᱯᱮ ᱧᱮᱞ ᱟᱠᱟᱫᱟ, ᱟᱯᱮ ᱫᱚ ᱰᱮᱥᱠᱨᱤᱯᱥᱚᱱ ᱠᱷᱚᱱ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ, ᱟᱨ ᱵᱟᱝᱠᱷᱟᱱ ᱯᱞᱮᱞᱤᱥᱴ ᱨᱮ ᱪᱟᱞᱟᱣ ᱠᱟᱛᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱟᱥᱚᱜ ᱟᱹᱧ ᱥᱟᱱᱟᱢ ᱠᱚ ᱚᱱᱟ ᱧᱮᱞ ᱯᱮ᱾ ᱟᱨ ᱱᱚᱣᱟ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱟᱱ ᱠᱷᱟᱱ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱥᱟᱞᱟᱜ ᱡᱚᱲᱟᱣ ᱛᱟᱦᱮᱱ ᱞᱟᱹᱜᱤᱫ ᱪᱮᱱᱮᱞ ᱥᱟᱵᱥᱠᱨᱟᱭᱤᱵ ᱯᱮ᱾ ᱢᱟ ᱮᱱᱠᱷᱟᱱ ᱥᱟᱱᱟᱢ ᱠᱚ ᱟᱨᱦᱚᱸ ᱫᱚᱦᱲᱟ ᱠᱟᱨᱛᱮ ᱡᱚᱦᱟᱨ᱾